ᱢᱩᱫᱩᱢ ᱥᱚᱨᱮᱱ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱥᱩᱯᱨᱤᱢ ᱠᱳᱨᱴ ᱮ ᱥᱚᱫᱚᱨ ᱟᱠᱟᱫᱟ ᱡᱮ ᱥᱟᱦᱤᱱ ᱵᱟᱜᱽ ᱞᱮᱠᱟ ᱱᱮ ᱦᱚᱲ ᱠᱚᱣᱟᱜ ᱵᱮᱣᱦᱟᱨ ᱴᱷᱟᱶ ᱫᱚᱠᱷᱚᱞ ᱠᱟᱛᱮ ᱯᱨᱚᱛᱤᱵᱟᱫ ᱵᱤᱠᱠᱷᱳᱵᱷ ᱛᱤᱥ ᱨᱮᱦᱚᱸ ᱦᱟᱛᱟᱣ ᱞᱮᱠᱟᱱᱟᱜ ᱥᱮ ᱜᱨᱚᱦᱚᱱᱡᱳᱜᱽᱜᱚ ᱵᱟᱝ ᱠᱟᱱᱟ᱾ ᱱᱚᱝᱠᱟᱱᱟᱜ ᱴᱷᱟᱶ ᱵᱮᱱᱮᱸᱰᱟ ᱚᱠᱛᱮᱱᱟᱝ ᱫᱷᱟᱹᱵᱤᱡ ᱛᱮ ᱟᱠᱚᱴ ᱫᱚᱦᱚ ᱵᱟᱝ ᱜᱟᱱᱚᱜᱼᱟ᱾ ᱵᱤᱪᱟᱹᱨᱤᱭᱟᱹ ᱮᱥ ᱠᱮ ᱠᱟᱣᱩᱞᱟᱜ ᱵᱮᱨᱮᱫ ᱵᱮᱧᱪ ᱱᱚᱣᱟ ᱨᱟᱭ ᱮ ᱮᱢ ᱠᱟᱛᱮ ᱮ ᱢᱮᱱ ᱟᱠᱟᱫᱟ, ᱫᱤᱞᱞᱤ ᱯᱩᱞᱤᱥᱟᱜ ᱞᱟᱦᱟ ᱨᱮᱜᱮ ᱩᱪᱤᱛ ᱛᱟᱦᱮᱸ ᱠᱟᱱᱟ ᱥᱟᱦᱤᱱ ᱵᱟᱜᱽ ᱚᱧᱪᱚᱞ ᱟᱱᱫᱳᱞᱚᱱᱠᱟᱨᱤ ᱠᱚ ᱴᱷᱮᱱ ᱠᱷᱚᱱ ᱪᱷᱟᱹᱲ ᱥᱮ ᱢᱩᱠᱛᱚ ᱠᱚᱨᱟᱣ ᱨᱮ ᱵᱮᱵᱚᱥᱛᱷᱟ ᱦᱟᱛᱟᱣ᱾ ᱵᱤᱦᱟᱨ ᱵᱤᱫᱷᱟᱱ ᱥᱚᱵᱷᱟ ᱵᱟᱪᱷᱱᱟᱣ ᱨᱮᱱᱟᱜ ᱯᱳᱭᱞᱳ ᱠᱷᱮᱯ ᱨᱮ ᱞᱟᱹᱜᱤᱫ ᱛᱮ ᱵᱤᱡᱮᱯᱤ ᱫᱚ 27 ᱡᱚᱱᱟ ᱨᱟᱹᱥᱤᱭᱟ ᱞᱤᱥᱴ ᱮ ᱥᱚᱫᱚᱨ ᱟᱠᱟᱫᱟ᱾ ᱧᱩᱢ ᱩᱨᱩᱢ ᱨᱟᱹᱥᱤᱭᱟᱹ ᱠᱚ ᱢᱩᱫᱽᱨᱮ ᱦᱮᱱᱟᱜ ᱟᱠᱟᱫ ᱠᱚᱣᱟ ᱜᱚᱭᱟ ᱥᱚᱦᱚᱨ ᱠᱮᱱᱫᱨᱚ ᱨᱮ ᱨᱟᱹᱥᱤᱭᱟᱹ ᱠᱮᱵᱤᱱᱮᱴ ᱢᱚᱱᱛᱨᱤ ᱯᱨᱮᱢ ᱠᱩᱢᱟᱨ, ᱵᱟᱥᱠᱟᱨ ᱨᱮ ᱨᱟᱢ ᱱᱟᱨᱟᱭᱚᱱ ᱢᱚᱱᱰᱚᱞ, ᱞᱚᱠᱠᱷᱤᱥᱚᱨᱟᱭ ᱨᱮ ᱵᱤᱡᱚᱭ ᱠᱩᱢᱟᱨ ᱥᱤᱱᱦᱟ ᱮᱢᱟᱱ ᱠᱚ ᱞᱟᱹᱭ ᱛᱚᱨᱟ ᱞᱮᱠ ᱠᱟᱱᱟ᱾ 16 ᱜᱚᱴᱟᱝ ᱡᱮᱞᱟ ᱨᱮᱱᱟᱜ 71 ᱜᱚᱴᱟᱝ ᱟᱥᱚᱱ ᱨᱮ ᱵᱟᱠᱷᱨᱟ ᱛᱮ ᱫᱟᱨᱟᱠᱟᱱ 28 ᱢᱟᱹᱦᱤᱛ ᱯᱳᱭᱞᱳ ᱠᱷᱮᱯ ᱨᱮᱱᱟᱜ ᱵᱷᱳᱴ ᱟᱛᱟᱝᱚᱜᱼᱟ᱾ ᱫᱤᱥᱚᱢ ᱨᱮ ᱯᱟᱨᱚᱢᱮᱱ 24 ᱜᱷᱚᱱᱴᱟ ᱨᱮ ᱱᱟᱣᱟ ᱠᱟᱨᱛᱮ 82,203 ᱡᱚᱱᱟ ᱠᱳᱨᱳᱱᱟ ᱞᱚᱦᱚᱡᱩᱨᱤ ᱠᱷᱚᱱ ᱠᱚ ᱥᱩᱥᱛᱷᱚ ᱟᱠᱟᱱᱟ᱾ ᱫᱤᱥᱚᱢ ᱨᱮ ᱟᱨᱳᱜᱽᱜᱚ ᱨᱮᱱᱟᱜ ᱦᱟᱨ ᱥᱟᱭᱠᱟᱲᱟ 85.02 ᱦᱟᱹᱴᱤᱧ ᱨᱮ ᱦᱩᱭ ᱟᱠᱟᱱᱟ᱾ ᱱᱮ ᱫᱷᱟᱹᱵᱤᱡ ᱛᱮ ᱢᱳᱴ 57,44,693 ᱡᱚᱱᱟ ᱠᱚ ᱥᱩᱥᱛᱷᱚ ᱟᱠᱟᱱᱟ᱾ ᱜᱚᱡ ᱟᱠᱟᱱᱟ ᱠᱚ 1,04,555 ᱡᱚᱱᱟ᱾ ᱯᱚᱱᱚᱛ ᱨᱮ ᱠᱳᱨᱳᱱᱟ ᱛᱮ ᱞᱚᱦᱚᱡᱩᱨᱤ ᱠᱷᱚᱱ ᱵᱮᱥᱚᱜ ᱥᱮ ᱟᱨᱳᱜᱽᱜᱚ ᱨᱮᱱᱟᱜ ᱦᱟᱨ ᱥᱟᱭᱠᱟᱲᱟ 88 ᱦᱟᱹᱴᱤᱧ ᱨᱮ ᱥᱮᱴᱮᱨ ᱟᱠᱟᱱᱟ᱾ ᱱᱮ ᱫᱷᱟᱹᱵᱤᱡ ᱛᱮ ᱢᱳᱴ 2,43,743 ᱡᱚᱱᱟ ᱠᱚ ᱥᱩᱥᱛᱷᱚ ᱟᱠᱟᱱᱟ᱾ ᱱᱮ ᱫᱷᱟᱹᱵᱤᱡ ᱛᱮ ᱞᱚᱦᱚᱡᱩᱨᱤ ᱞᱮᱠᱷᱟ ᱵᱟᱲᱦᱟᱣ ᱠᱟᱛᱮ ᱦᱩᱭ ᱟᱠᱟᱱᱟ 2,77,049 ᱡᱚᱱᱟ᱾ ᱢᱳᱴ 5318 ᱡᱚᱱᱟ ᱠᱚ ᱜᱚᱡ ᱟᱠᱟᱱᱟ᱾ ᱜᱚᱴᱟ ᱫᱷᱟᱹᱨᱛᱤ ᱨᱮ 2 ᱠᱟᱨᱳᱲ 72 ᱞᱟᱠᱷ ᱠᱷᱚᱱ ᱦᱚᱸ ᱵᱮᱥᱤ ᱢᱟᱹᱱᱢᱤ ᱠᱳᱵᱷᱤᱰ-19 ᱠᱷᱚᱱ ᱠᱚ ᱥᱩᱥᱛᱷᱚ ᱟᱠᱟᱱᱟ᱾ ᱞᱚᱦᱚᱡᱩᱨᱤ ᱟᱠᱟᱱᱟ ᱠᱚ 3 ᱠᱟᱨᱳᱲ 60 ᱞᱟᱠᱷ ᱠᱷᱚᱱ ᱦᱚᱸ ᱵᱮᱥᱤ᱾ ᱱᱮ ᱫᱷᱟᱹᱵᱤᱡ ᱛᱮ 10 ᱞᱟᱠᱷ 53 ᱡᱚᱱᱟ, 54,000 ᱠᱷᱚᱱ ᱦᱚᱸ ᱵᱮᱥᱤ ᱨᱩᱜᱤ ᱠᱚ ᱜᱚᱡ ᱟᱠᱟᱱᱟ᱾ ᱠᱮᱱᱫᱨᱤᱭᱚ ᱠᱟᱹᱣᱰᱤ ᱰᱤᱯᱟᱨ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱚᱢᱚᱱ ᱢᱮᱱ ᱟᱠᱟᱫᱟᱭ ᱡᱮ ᱠᱮᱱᱫᱨᱚ ᱦᱟᱜ ᱟᱹᱜᱩ ᱯᱮᱭᱟ ᱱᱟᱣᱟᱱ ᱠᱨᱤᱥᱤ ᱟᱹᱭᱤᱱ ᱪᱟᱹᱥᱤ ᱠᱚ ᱟᱠᱚᱣᱟᱜ ᱯᱚᱱᱱᱚ ᱵᱤᱯᱚᱱᱚᱱ ᱠᱷᱮᱛᱨᱚ ᱨᱮ ᱥᱤᱝᱠᱷᱚᱞ ᱢᱩᱠᱛᱚᱭ ᱠᱚᱨᱟᱣᱟ᱾ ᱪᱮᱱᱱᱟᱭ ᱨᱮ ᱦᱚᱞᱟ ᱥᱤᱸᱜᱟᱹᱲ ᱠᱷᱚᱵᱚᱨ ᱴᱷᱮᱱ ᱩᱱᱤ ᱱᱚᱣᱟ ᱥᱚᱫᱚᱨ ᱮ ᱢᱮᱱ ᱛᱚᱨᱟ ᱟᱠᱟᱫᱟ ᱡᱮ ᱱᱚᱣᱟ ᱟᱹᱭᱤᱱ ᱠᱟᱹᱢᱤ ᱨᱮ ᱞᱟᱹᱜᱩᱭ ᱨᱟᱦᱟ ᱠᱨᱤᱥᱤ ᱵᱤᱥᱮᱥᱚᱜᱽᱜᱚ, ᱪᱟᱹᱥᱤ ᱥᱟᱶᱛᱮ ᱟᱨᱦᱚᱸ ᱮᱴᱟᱜ ᱮᱴᱟᱜ ᱚᱝᱥᱤᱫᱟᱨ ᱠᱚ ᱥᱟᱶᱛᱮ ᱜᱟᱞᱢᱟᱨᱟᱣ ᱦᱩᱭ ᱟᱠᱟᱱᱟ᱾ ᱪᱟᱹᱥᱤ ᱠᱚᱣᱟᱜ ᱟᱠᱚᱣᱟᱜ ᱱᱤᱡᱚᱥᱥᱚ ᱚᱠᱛᱚ ᱨᱮ ᱫᱤᱥᱚᱢ ᱨᱮᱱᱟᱜ ᱡᱮᱠᱳᱱᱳ ᱴᱚᱴᱷᱟ ᱨᱮ ᱟᱠᱚᱣᱟᱜ ᱠᱩᱥᱤ ᱞᱮᱠᱟᱱ ᱵᱮᱵᱽᱥᱟᱭᱤ ᱯᱚᱱᱱᱚ ᱟᱹᱠᱷᱨᱤᱧ ᱠᱚᱨᱟᱣ ᱨᱮᱱᱟᱜ ᱵᱤᱠᱚᱞᱯᱚ ᱯᱨᱚᱥᱛᱟᱵ ᱮᱢ ᱠᱟᱛᱮ ᱦᱚᱸ ᱱᱚᱣᱟ ᱯᱨᱚᱠᱨᱤᱭᱟ ᱫᱚ ᱞᱮᱛᱟᱲ ᱜᱮ ᱥᱮ ᱚᱵᱵᱟᱦᱚᱛᱚ ᱛᱟᱦᱮᱱᱟ᱾ ᱵᱤᱫᱮᱥ ᱢᱚᱱᱛᱨᱤ ᱢᱟᱱᱚᱛᱟᱱ ᱮᱥ ᱡᱚᱭᱥᱚᱝᱠᱚᱨ ᱡᱟᱯᱟᱱ ᱨᱮᱱ ᱵᱤᱫᱮᱥ ᱢᱚᱱᱛᱨᱤ ᱛᱳᱥᱤᱢᱤᱛᱥᱩ ᱢᱳᱛᱮᱡᱤ ᱥᱟᱶᱛᱮ ᱛᱮᱦᱮᱧ ᱴᱳᱠᱤᱭᱳ ᱨᱮ ᱵᱟᱨ ᱯᱟᱦᱴᱟ ᱨᱮ ᱜᱟᱞᱢᱟᱨᱟᱣ ᱨᱮᱭ ᱫᱩᱯᱲᱩᱵ ᱞᱮᱱᱟ᱾ ᱜᱟᱞᱢᱟᱨᱟᱣ ᱛᱟᱭᱚᱢ ᱢᱟᱱᱚᱛᱟᱱ ᱡᱚᱭᱥᱚᱝᱠᱚᱨ ᱠᱷᱚᱵᱚᱨᱤᱭᱟᱹ ᱴᱷᱮᱱᱮ ᱢᱮᱱ ᱟᱠᱟᱫᱟ ᱡᱮ ᱛᱚᱛᱛᱷᱚ, ᱡᱳᱜᱟᱡᱳᱜᱽ ᱯᱨᱚᱡᱩᱠᱛᱤ, ᱯᱚᱨᱤᱠᱟᱴᱷᱟᱢᱳ, ᱫᱚᱠᱷᱚᱛᱟ ᱩᱛᱱᱟᱹᱣ ᱥᱟᱶᱛᱮ ᱟᱨᱦᱚᱸ ᱡᱩᱫᱟᱹ ᱡᱩᱫᱟᱹ ᱵᱤᱥᱚᱭ ᱨᱮ ᱜᱚᱯᱚᱲᱚ ᱱᱤᱭᱮᱛᱮ ᱵᱟᱹᱠᱤᱱ ᱢᱩᱫᱽᱨᱮ ᱜᱟᱞᱢᱟᱨᱟᱣ ᱦᱩᱭ ᱟᱠᱟᱱᱟ᱾ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱡᱮᱞᱟ ᱥᱟᱸᱜᱷᱟᱨ ᱨᱮ ᱛᱮᱦᱮᱧ ᱡᱷᱟᱲᱜᱨᱟᱢ ᱨᱮ ᱯᱨᱚᱥᱟᱥᱚᱱᱤᱠ ᱵᱳᱭᱴᱷᱚᱠ ᱮ ᱠᱚᱨᱟᱣ ᱨᱮᱱᱟᱜ ᱠᱟᱛᱷᱟ᱾ ᱦᱚᱞᱟᱱᱚᱜ ᱯᱚᱥᱪᱤᱢ ᱢᱮᱫᱽᱱᱤᱯᱩᱨ ᱨᱮᱭᱟᱜ ᱠᱷᱚᱲᱚᱜᱽᱯᱩᱨ ᱨᱮ ᱯᱨᱚᱥᱟᱥᱚᱱᱤᱠ ᱚᱯᱷᱤᱥᱟᱨ ᱠᱚ ᱟᱛᱮᱫ ᱡᱮᱞᱟ ᱯᱚᱨᱡᱟᱞᱳᱪᱚᱱᱟ ᱫᱩᱯᱲᱩᱵ ᱠᱷᱚᱱ ᱢᱩᱠᱷᱭᱟᱹ ᱢᱚᱱᱛᱨᱤ ᱠᱚᱭᱮᱠᱴᱤ ᱜᱩᱨᱩᱛᱛᱚᱯᱩᱨᱱᱚ ᱯᱟᱱᱛᱷᱟᱭ ᱪᱷᱟᱹᱴᱭᱟᱹᱨ ᱟᱠᱟᱫᱟ᱾ ᱱᱤᱭᱟᱹ ᱫᱷᱟᱣ ᱦᱚᱸ ᱡᱚᱝᱜᱚᱞ ᱢᱚᱦᱚᱞ ᱨᱮᱱᱟᱜ ᱢᱟᱣᱵᱟᱫᱤ ᱚᱨᱥᱚᱝ 39ᱴᱤ ᱵᱞᱚᱠ ᱱᱤᱭᱮ ᱡᱚᱝᱜᱚᱞ ᱢᱚᱦᱚᱞ ᱠᱟᱯ ᱦᱩᱭᱩᱜᱼᱟ ᱢᱮᱱᱛᱮ ᱨᱟᱡᱽᱡᱚ ᱯᱩᱞᱤᱥ ᱨᱮᱱ ᱢᱟᱦᱟᱜᱟᱹᱞᱤᱢᱟᱱ ᱢᱟᱱᱚᱛᱟᱱ ᱵᱤᱨᱮᱱᱫᱨᱚᱭ ᱥᱚᱫᱚᱨ ᱟᱠᱟᱫᱟ᱾ ᱠᱮᱱᱫᱨᱤᱭᱚ ᱪᱟᱥ ᱢᱚᱱᱛᱨᱤ ᱢᱟᱱᱚᱛᱟᱱ ᱱᱚᱨᱮᱱᱫᱨᱚ ᱥᱤᱝ ᱛᱳᱢᱟᱨ ᱢᱮᱱ ᱟᱠᱟᱫᱟ ᱡᱮ ᱵᱷᱟᱨᱚᱛ ᱟᱨ ᱠᱟᱱᱟᱰᱟ ᱢᱩᱫᱽᱨᱮ ᱪᱟᱥ ᱨᱮᱱᱟᱜ ᱞᱟᱦᱟᱱᱛᱤ ᱟᱹᱰᱤ ᱥᱚᱢᱵᱷᱚᱵᱚᱱᱟ ᱦᱮᱱᱟᱜ ᱟᱠᱟᱫᱟ᱾ ᱵᱟᱱᱟᱨ ᱫᱤᱥᱚᱢ ᱢᱩᱫᱽᱨᱮ ᱠᱨᱤᱥᱤ ᱯᱨᱚᱡᱩᱠᱛᱤ ᱵᱤᱥᱚᱭ ᱨᱮ ᱦᱚᱞᱟᱱᱟᱜ ᱵᱟᱨᱥᱤᱧᱟᱜ ᱢᱤᱫᱴᱟᱝ ᱵᱷᱟᱨᱪᱩᱭᱟᱞ ᱦᱮᱞᱢᱮᱞ ᱟᱜ ᱩᱰᱟᱹᱣ ᱥᱟᱹᱜᱩᱱ ᱵᱷᱟᱥᱚᱱ ᱨᱮ ᱱᱚᱣᱟᱭ ᱥᱚᱫᱚᱨ ᱟᱠᱟᱫᱟ᱾ ᱟᱨᱦᱚᱸᱭ ᱢᱮᱱ ᱟᱠᱟᱫᱟ, 1 ᱞᱟᱠᱷ ᱠᱟᱨᱳᱲ ᱴᱟᱠᱟ ᱨᱮᱱᱟᱜ ᱠᱨᱤᱥᱤ ᱛᱚᱦᱚᱵᱤᱞ ᱛᱮᱭᱟᱨ ᱨᱟᱠᱟᱵ ᱟᱠᱟᱱᱟ, ᱚᱱᱟᱛᱮ ᱪᱟᱥ ᱯᱟᱦᱴᱟ ᱨᱮ ᱮᱱᱮᱢ ᱟᱨᱦᱚᱸ ᱵᱟᱹᱲᱛᱤᱜᱼᱟ᱾ ᱵᱚᱢᱵᱮ ᱦᱟᱭ ᱠᱳᱨᱴ ᱫᱚ ᱥᱚᱨᱛᱚ ᱥᱟᱯᱮᱠᱠᱷᱚ ᱨᱮ ᱯᱨᱟᱭ ᱢᱤᱫ ᱪᱟᱸᱫᱚ ᱛᱟᱭᱚᱢ ᱥᱩᱥᱟᱱᱛ ᱥᱤᱝ ᱨᱟᱡᱽᱯᱩᱛ ᱟᱜ ᱜᱚᱡ ᱢᱟᱢᱞᱟ ᱨᱮ ᱮᱨᱮᱥᱴ ᱠᱟᱱᱮ ᱨᱤᱭᱟ ᱪᱚᱠᱨᱚᱵᱚᱨᱛᱤᱭᱟᱜ ᱡᱟᱢᱤᱱ ᱮ ᱢᱚᱧᱡᱩᱨ ᱟᱠᱟᱫᱟ᱾ ᱢᱟᱫᱚᱠ ᱱᱤᱭᱚᱱᱛᱨᱚᱱ ᱵᱩᱨᱳ, NCB, ᱯᱟᱨᱚᱢᱮᱱ 8 ᱥᱮᱯᱴᱮᱢᱵᱚᱨ ᱢᱟᱫᱚᱠ ᱡᱳᱜᱟᱱ ᱞᱟᱹᱞᱤᱥ ᱛᱮ ᱨᱤᱭᱟ ᱠᱚ ᱜᱨᱮᱯᱛᱟᱨ ᱞᱮᱫᱮ ᱛᱟᱦᱮᱸᱫ, ᱛᱚᱵᱮ ᱵᱚᱠᱚᱛ ᱛᱮᱫ ᱥᱚᱵᱤᱠ ᱟᱜ ᱡᱟᱢᱤᱱ ᱨᱮᱱᱟᱜ ᱟᱵᱮᱫᱚᱱ ᱫᱚ ᱠᱷᱟᱹᱨᱤᱡ ᱟᱠᱟᱱᱟ᱾ ᱢᱳᱵᱟᱭᱤᱞ ᱴᱟᱣᱟᱨ ᱵᱟᱹᱭᱥᱟᱹᱣ ᱨᱮᱱᱟᱜ ᱧᱩᱛᱩᱢ ᱠᱟᱛᱮ ᱞᱚᱠᱷᱟᱫᱷᱤᱠ ᱴᱟᱠᱟ ᱨᱮᱱᱟᱜ ᱮᱲᱮ ᱯᱷᱟᱹᱲᱩᱣᱟᱹ ᱪᱚᱠᱨᱚ ᱨᱮᱱᱟᱜ ᱦᱩᱫᱤᱥ ᱧᱟᱢ ᱟᱠᱟᱫᱟ ᱵᱟᱨᱩᱭᱯᱩᱨ ᱯᱩᱞᱤᱥ ᱡᱮᱞᱟ ᱥᱳᱱᱟᱨᱯᱩᱨ ᱛᱷᱟᱱᱟ᱾ ᱱᱚᱣᱟ ᱜᱷᱚᱴᱚᱱ ᱨᱮ ᱢᱳᱴ 13 ᱡᱚᱱ ᱠᱚ ᱜᱨᱮᱯᱛᱟᱨ ᱟᱠᱟᱫ ᱠᱚᱣᱟ᱾ ᱩᱫᱽᱫᱷᱟᱹᱨ ᱟᱠᱟᱱᱟ ᱞᱚᱠᱷᱟᱫᱷᱤᱠ ᱴᱟᱠᱟ᱾ ᱯᱩᱞᱤᱥ ᱩᱱᱠᱩ ᱴᱷᱮᱱ ᱠᱷᱚᱱ ᱟᱢᱫᱟ ᱢᱳᱵᱟᱭᱤᱞ ᱯᱷᱳᱱ, ᱠᱚᱢᱯᱤᱭᱩᱴᱟᱨ, ᱫᱮᱭᱟᱞ ᱟᱨ ᱯᱨᱚᱛᱟᱨᱚᱱᱟ ᱱᱚᱛᱷᱤ, ᱵᱮᱝᱠ ᱨᱮᱱᱟᱜ ᱱᱚᱠᱚᱞ ᱥᱴᱮᱢᱯ ᱠᱚ ᱧᱟᱢ ᱟᱠᱟᱫᱟ ᱩᱱᱠᱩ ᱴᱷᱮᱱ᱾ ᱩᱱᱠᱩ ᱟᱫᱟᱞᱚᱛ ᱨᱮᱠᱚ ᱨᱟᱠᱟᱵ ᱞᱮᱫ ᱠᱚᱨᱮ ᱟᱨᱮ ᱡᱚᱱᱟ ᱫᱚ 14 ᱢᱟᱦᱟ ᱡᱤᱦᱚᱞ ᱦᱮᱯᱟᱡᱚᱛ ᱟᱨ ᱯᱩᱱ ᱡᱚᱱᱟ ᱫᱚ 10 ᱢᱟᱦᱟ ᱯᱩᱞᱤᱥᱤ ᱦᱮᱯᱟᱡᱚᱛ ᱠᱚ ᱮᱢ ᱟᱠᱟᱫᱟ᱾ ᱛᱮᱦᱮᱧ ᱟᱵᱩᱫᱷᱟᱵᱤ ᱨᱮ IPL match ᱨᱮ ᱠᱳᱞᱠᱟᱛᱟ ᱱᱟᱭᱤᱴ ᱨᱟᱭᱰᱟᱨᱥ ᱟᱨ ᱪᱮᱱᱱᱟᱭ ᱥᱩᱯᱟᱨ ᱠᱤᱝᱥ ᱠᱤᱱ ᱧᱟᱯᱟᱢᱟ᱾ ᱠᱷᱮᱞ ᱫᱚ ᱮᱛᱚᱦᱚᱵᱚᱜᱼᱟ ᱥᱤᱸᱜᱟᱹᱲ 7 ᱴᱟᱲᱟᱝ 30 ᱴᱤᱲᱤᱡ ᱚᱠᱛᱮ᱾ ᱦᱚᱞᱟᱱᱚᱜ ᱟᱵᱩᱫᱷᱟᱵᱤ ᱨᱮ ᱢᱩᱢᱵᱟᱭ ᱤᱱᱰᱤᱭᱟᱱᱥ ᱫᱚ 57 ᱨᱟᱱ ᱛᱮ ᱨᱟᱡᱚᱥᱛᱷᱟᱱ ᱨᱚᱭᱮᱞᱥ ᱮ ᱦᱟᱨᱟᱣ ᱟᱠᱟᱫᱮᱭᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱫᱟᱸᱥᱟᱭ ᱥᱮᱨᱮᱧ, ᱢᱳᱦᱚᱱ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ᱾ ᱫᱟᱸᱥᱟᱭ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟ ᱠᱚ ᱢᱳᱦᱚᱱ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚ᱾ ᱱᱤᱭᱟᱹ ᱛᱟᱭᱚᱢ ᱫᱚᱯᱮ ᱟᱸᱡᱚᱢᱟ ᱦᱩᱞ ᱥᱟᱸᱫᱮᱥ ᱯᱟᱛᱷᱟᱢ ᱨᱤᱱᱤᱡ ᱥᱟᱥᱟᱯᱲᱟᱣᱤᱡ ᱥᱩᱥᱟᱱᱛᱚ ᱥᱚᱨᱮᱱ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱦᱩᱞ ᱥᱟᱸᱫᱮᱥ ᱯᱟᱛᱷᱟᱢ ᱨᱤᱱᱤᱡ ᱥᱟᱥᱟᱯᱲᱟᱣᱤᱡ ᱢᱟᱱᱚᱛᱟᱱ ᱥᱩᱥᱟᱱᱛᱚ ᱥᱚᱨᱮᱱ ᱜᱚᱢᱠᱮ᱾ ᱥᱚᱨᱮᱱ ᱜᱚᱢᱠᱮ, ᱟᱞᱮ ᱯᱟᱦᱴᱟ ᱠᱷᱚᱱ ᱡᱚᱦᱟᱨ᱾ ᱦᱮᱸ, ᱡᱚᱦᱟᱨ᱾ ᱦᱩᱞ ᱥᱟᱸᱫᱮᱥ ᱯᱟᱛᱷᱟᱢ ᱟᱢᱮᱢ ᱥᱟᱯᱲᱟᱣ ᱤᱫᱤᱭᱮᱫᱟ, ᱛᱤᱱᱟᱹᱜ ᱫᱤᱱ ᱫᱷᱩᱨᱤᱭᱟᱹ ᱱᱚᱣᱟ ᱯᱟᱛᱷᱟᱢᱮᱢ ᱥᱟᱯᱲᱟᱣ ᱮᱫᱟ? ᱤᱧ ᱫᱚ ᱱᱚᱣᱟ ᱫᱚ 2010 ᱥᱟᱞ ᱠᱷᱚᱱᱤᱧ ᱥᱟᱯᱲᱟᱣ ᱮᱫᱟ᱾ ᱱᱚᱣᱟ ᱢᱟᱲᱟᱝ ᱛᱮᱜᱮ ᱱᱚᱣᱟ ᱯᱟᱛᱷᱟᱢ ᱫᱚ ᱩᱰᱩᱠ ᱞᱮᱱ ᱛᱟᱦᱮᱸᱫ, ᱟᱹᱰᱤ ᱢᱟᱲᱟᱝ ᱨᱮ᱾ ᱚᱱᱟ ᱫᱚ 2008 ᱥᱟᱞ ᱨᱮᱱᱟᱜ 11 ᱯᱷᱮᱵᱽᱨᱩᱣᱟᱨᱤ ᱯᱟᱹᱭᱞᱟᱹ ᱞᱮ ᱩᱪᱷᱟᱹᱱ ᱞᱮᱫ ᱛᱟᱦᱮᱸᱫ ᱟᱨᱠᱤ, ᱡᱮ ᱱᱚᱝᱠᱟ ᱵᱚᱱ ᱩᱰᱩᱠᱟ᱾ ᱩᱰᱩᱠᱟᱵᱚᱱ᱾ ᱤᱱᱟᱹ ᱛᱟᱭᱚᱢ ᱫᱚ ᱟᱫᱚ ᱩᱰᱩᱠ ᱮᱱᱟ 30 ᱡᱩᱱ 2008 ᱥᱟᱞ ᱨᱮ᱾ ᱟᱪᱪᱷᱟ᱾ ᱱᱚᱣᱟ ᱫᱚ ᱚᱞᱪᱤᱠᱤ ᱛᱮᱜᱮ ᱩᱪᱷᱟᱹᱱ ᱮᱱᱟ᱾ ᱟᱨ ᱱᱚᱣᱟ ᱫᱚ ᱯᱟᱹᱴᱷᱩᱣᱟᱹ ᱜᱟᱶᱛᱟ ᱨᱮᱱᱟᱜ ᱢᱮᱫᱦᱟ ᱯᱟᱛᱷᱟᱢ, ᱵᱟᱝᱞᱟ ᱛᱮ ᱡᱟᱦᱟᱸ ᱠᱚ ᱞᱟᱹᱭ ᱢᱩᱠᱷᱚᱯᱚᱛᱨᱚ ᱞᱮᱠᱟ᱾ ᱡᱟᱦᱟᱸ ᱠᱚ ᱢᱮᱛᱟᱜᱼᱟ, ᱚᱱᱠᱟ ᱞᱮᱠᱟ ᱠᱟᱛᱮ ᱱᱚᱣᱟ ᱫᱚ ᱩᱪᱷᱟᱹᱱ ᱮᱱᱟ᱾ ᱰᱤᱥᱮᱢᱵᱚᱨ ᱪᱟᱸᱫᱚ 2008 ᱥᱟᱞ ᱨᱮ ᱚᱞᱪᱤᱠᱤ ᱛᱮᱜᱮ ᱚᱱᱟ ᱦᱚᱸ ᱢᱤᱫᱴᱟᱝ ᱵᱩᱞᱮᱴᱤᱱ ᱞᱮᱠᱟᱛᱮ ᱡᱟᱦᱟᱸ ᱞᱮᱠᱟ ᱯᱩᱭᱞᱩ ᱩᱰᱩᱠ ᱮᱱᱟ, ᱚᱱᱠᱟ ᱜᱮ ᱩᱰᱩᱠ ᱫᱚᱲᱦᱟᱭᱮᱱᱟ᱾ ᱤᱱᱟᱹ ᱛᱟᱭᱚᱢ ᱫᱚ ᱟᱫᱚ ᱟᱭᱢᱟ ᱟᱱᱟᱴ ᱡᱟᱞᱟ ᱨᱮ ᱠᱟᱹᱴᱤᱡ ᱵᱚᱱᱫᱚᱭᱮᱱᱟ᱾ ᱧᱮᱞ ᱠᱤᱫᱤᱧ ᱡᱮ ᱱᱚᱣᱟ ᱵᱚᱱᱫᱚ ᱞᱮᱠᱷᱟᱱ ᱢᱟ ᱵᱟᱝ ᱜᱟᱱᱚᱜᱼᱟ᱾ ᱟᱨ ᱩᱱᱟᱹᱜ ᱚᱠᱛᱚ ᱨᱮᱫᱚ ᱟᱞᱮᱭᱤᱡ ᱡᱟᱦᱟᱸᱭ ᱥᱟᱥᱟᱯᱲᱟᱣᱤᱡ ᱮ ᱛᱟᱦᱮᱸ ᱠᱟᱱᱟ, ᱩᱱᱤ ᱫᱚ ᱥᱩᱫᱷᱤᱨ ᱢᱩᱨᱢᱩᱭ ᱛᱟᱦᱮᱸ ᱠᱟᱱᱟ᱾ ᱟᱫᱚ ᱛᱟᱨᱯᱚᱨᱮ ᱟᱫᱚ ᱤᱧ ᱥᱟᱥᱟᱯᱲᱟᱣᱤᱡ ᱞᱮᱠᱟ ᱛᱮᱫᱚ ᱟᱫᱚᱧ ᱵᱟᱦᱟᱞ ᱮᱱᱟ ᱱᱚᱰᱮ ᱫᱚ᱾ 2010 ᱠᱷᱚᱱ? 2010 ᱠᱷᱚᱱ᱾ 2010 ᱠᱷᱚᱱ ᱱᱤᱛᱚᱜ ᱫᱷᱟᱹᱵᱤᱡ ᱟᱢ ᱱᱚᱣᱟ ᱯᱟᱛᱷᱟᱢ ᱨᱤᱱᱤᱡ ᱥᱟᱥᱟᱯᱲᱟᱣᱤᱡ ᱞᱮᱠᱟᱛᱮ ᱱᱚᱣᱟ ᱟᱸᱜᱤᱵᱷᱟᱨᱮᱢ ᱜᱚᱜ ᱟᱹᱜᱩᱭᱮᱫᱟ᱾ ᱟᱹᱰᱤ ᱱᱟᱯᱟᱭ᱾ ᱚᱠᱟ ᱞᱮᱠᱟᱱ ᱯᱟᱛᱷᱟᱢ ᱠᱟᱱᱟ ᱱᱚᱣᱟ? ᱪᱟᱸᱫᱳᱠᱤᱭᱟᱹ ᱥᱮ ᱵᱟᱨ ᱪᱟᱸᱫᱳᱠᱤᱭᱟᱹ, ᱚᱠᱟ ᱞᱮᱠᱟᱱ? ᱱᱚᱣᱟ ᱯᱟᱛᱷᱟᱢ ᱫᱚ ᱯᱮ ᱪᱟᱸᱫᱳᱠᱤᱭᱟᱹ ᱥᱟᱛᱟᱢ ᱠᱟᱱᱟ᱾ ᱦᱮᱸ᱾ ᱟᱞᱮ ᱡᱟᱦᱟᱸ ᱞᱮᱠᱟ ᱯᱟᱛᱷᱟᱢ ᱠᱚ ᱦᱟᱸᱜ ᱵᱚᱱ ᱧᱮᱞ ᱵᱟᱲᱟᱭᱮᱫᱟ, ᱟᱫᱚ ᱴᱷᱤᱠ ᱚᱱᱠᱟ ᱫᱚ ᱵᱟᱝ, ᱠᱟᱹᱴᱤᱡ ᱪᱩᱞᱩᱝ ᱮᱴᱟᱜ ᱧᱚᱜ ᱞᱮᱠᱟ ᱟᱞᱮ ᱫᱚ ᱦᱟᱸᱜ ᱞᱮ ᱩᱭᱦᱟᱹᱨᱟ᱾ ᱫᱚᱢᱮ ᱫᱚ ᱵᱟᱞᱮ ᱜᱟᱱ ᱫᱟᱲᱮᱭᱟᱜ ᱠᱟᱱ ᱨᱮᱦᱚᱸ, ᱛᱚᱵᱮ ᱞᱮ ᱩᱭᱦᱟᱹᱨ ᱮᱫᱟ ᱡᱮ ᱠᱟᱹᱴᱤᱡ ᱮᱴᱟᱜ ᱧᱚᱜ ᱞᱮᱠᱟ ᱠᱟᱛᱮ ᱵᱚᱱ ᱩᱰᱩᱠᱟ᱾ ᱟᱭᱢᱟ ᱴᱚᱯᱤᱠ, ᱢᱟᱱᱮ ᱟᱭᱴᱮᱢ ᱟᱛᱮ ᱱᱚᱣᱟ ᱯᱟᱛᱷᱟᱢ ᱫᱚᱵᱚᱱ ᱩᱰᱩᱠ ᱤᱫᱤᱭᱟ᱾ ᱟᱪᱪᱷᱟ᱾ ᱱᱚᱝᱠᱟ, ᱢᱟᱱᱮ ᱠᱷᱟᱹᱞᱤ ᱧᱮᱞ ᱟᱠᱟᱱᱟ ᱱᱚᱝᱠᱟ ᱡᱮ ᱯᱟᱛᱷᱟᱢ ᱠᱚ ᱪᱮᱛᱟᱱ ᱨᱮ ᱠᱷᱟᱹᱞᱤ ᱚᱱᱚᱬᱦᱮ ᱩᱰᱩᱠᱚᱜ ᱠᱟᱱᱟ ᱟᱨ ᱠᱟᱹᱦᱱᱤ᱾ ᱟᱫᱚ ᱟᱞᱮ ᱫᱚ ᱦᱟᱸᱜ ᱡᱟᱦᱟᱸ ᱞᱮᱠᱟ ᱞᱮ ᱩᱰᱩᱠ ᱨᱮᱱᱟᱜ ᱞᱮ ᱪᱮᱥᱴᱟᱭᱟ, ᱱᱚᱣᱟ ᱦᱩᱞ ᱥᱟᱸᱫᱮᱥ ᱢᱤᱫᱴᱟᱝ ᱠᱚᱢᱤᱴᱤ ᱢᱮᱱᱟᱜᱼᱟ᱾ ᱟᱫᱚ ᱚᱱᱟ ᱠᱚᱢᱤᱴᱤ ᱯᱟᱦᱴᱟ ᱠᱷᱚᱱ ᱜᱮ ᱜᱟᱞᱚᱪ ᱜᱚᱴᱟ ᱠᱟᱛᱮ ᱱᱚᱝᱠᱟ ᱞᱮ ᱩᱭᱦᱟᱹᱨ ᱵᱟᱲᱟᱭᱟ ᱡᱮ ᱱᱚᱰᱮ ᱚᱠᱟ ᱞᱮᱠᱟᱱ ᱚᱞ ᱠᱚ ᱚᱞ ᱞᱮᱠᱷᱟᱱ ᱥᱟᱱᱛᱟᱲ ᱢᱟᱱᱣᱟ ᱠᱚ ᱛᱟᱞᱟᱨᱮ ᱢᱤᱫᱴᱟᱝ ᱡᱩᱢᱤᱫ ᱥᱮᱴᱮᱨᱚᱜᱼᱟ, ᱚᱱᱠᱟᱱ ᱚᱞ ᱠᱚᱦᱚᱸ ᱟᱞᱮ ᱞᱮ ᱩᱭᱦᱟᱹᱨ ᱮᱫᱟ᱾ ᱟᱨ ᱚᱱᱚᱞ ᱪᱮᱛᱟᱱ ᱨᱮ ᱡᱟᱹᱥᱛᱤ ᱟᱞᱮ ᱫᱚ ᱡᱳᱨ ᱯᱮ ᱮᱢ ᱮᱫᱟ᱾ ᱡᱳᱨ ᱞᱮ ᱮᱢᱟᱜ ᱠᱟᱱᱟ᱾ ᱚᱱᱚᱞ ᱪᱮᱛᱟᱱ ᱨᱮ ᱡᱟᱹᱥᱛᱤ ᱡᱳᱨ ᱯᱮ ᱮᱢ ᱮᱫᱟ, ᱱᱚᱣᱟ ᱦᱚᱸ ᱞᱟᱹᱠᱛᱤ ᱠᱟᱱ ᱜᱮᱭᱟ᱾ ᱚᱱᱟ ᱵᱮᱜᱚᱨ ᱦᱚᱸ ᱚᱱᱚᱬᱦᱮ ᱠᱚ, ᱠᱟᱹᱦᱱᱤ ᱠᱚ, ᱱᱚᱣᱟ ᱠᱚᱫᱚ ᱛᱟᱦᱞᱮ ᱟᱯᱮ ᱱᱚᱣᱟ ᱯᱟᱛᱷᱟᱢ ᱨᱮᱫᱚ ᱵᱟᱯᱮ ᱪᱷᱟᱯᱟ ᱥᱚᱫᱚᱨ ᱮᱫᱟ? ᱦᱮᱸ, ᱱᱚᱣᱟ ᱯᱟᱛᱷᱟᱢ ᱨᱮᱫᱚ ᱚᱱᱚᱬᱦᱮ ᱟᱨ ᱠᱟᱹᱦᱱᱤ ᱦᱚᱸ ᱥᱚᱢᱟᱱ ᱜᱩᱨᱩᱛᱛᱚ ᱜᱮᱞᱮ ᱮᱢᱟᱜ ᱠᱟᱱ ᱨᱮᱦᱚᱸ, ᱟᱫᱚ ᱡᱳᱨ ᱫᱚ ᱠᱟᱹᱴᱤᱡ ᱚᱱᱛᱮ ᱞᱮ ᱮᱢ ᱨᱮᱱᱟᱜ ᱞᱮ ᱨᱤᱠᱟᱹᱭᱟ ᱟᱨᱠᱤ᱾ ᱚᱱᱚᱞ ᱥᱮᱫ ᱜᱮ᱾ ᱚᱱᱚᱞ ᱥᱮᱫ᱾ ᱡᱩᱢᱤᱫ ᱜᱮ ᱪᱮᱫᱟᱜ ᱯᱮ ᱫᱤᱥᱟᱹ ᱠᱮᱫᱟ? ᱱᱩᱱᱟᱹᱜ ᱫᱤᱱ ᱦᱩᱭᱮᱱ ᱨᱮᱦᱚᱸ ᱟᱵᱚ ᱫᱚ ᱚᱠᱟ ᱞᱮᱠᱟᱱ ᱢᱤᱫᱴᱟᱝ ᱦᱟᱞᱟᱠ ᱦᱟᱨᱠᱮᱛ ᱨᱮᱪᱚ ᱢᱮᱱᱟᱜ ᱵᱚᱱ ᱜᱮᱭᱟ᱾ ᱡᱩᱢᱤᱫ ᱵᱟᱹᱱᱩᱜ ᱵᱚᱱᱟ᱾ ᱵᱟᱝ᱾ ᱚᱠᱟ ᱴᱷᱮᱱ ᱪᱚᱵᱚᱱ ᱵᱷᱮᱜᱟᱨᱚᱜ ᱚᱠᱟ ᱴᱷᱮᱱ ᱪᱚᱵᱚᱱ ᱵᱷᱮᱜᱟᱨ᱾ ᱡᱩᱢᱤᱫ ᱞᱟᱹᱭ ᱞᱮᱠᱷᱟᱱ ᱫᱚ ᱡᱩᱫᱤ ᱱᱚᱝᱠᱟ ᱦᱚᱸ ᱩᱭᱦᱟᱹᱨ ᱠᱟᱫᱟᱞᱮ ᱱᱚᱝᱠᱟ ᱡᱮ ᱦᱚᱭᱛᱳ ᱛᱮᱦᱮᱧ ᱜᱚᱴᱟ ᱵᱷᱟᱨᱚᱛ ᱫᱤᱥᱚᱢ ᱨᱮ ᱥᱟᱱᱛᱟᱲ ᱡᱟᱹᱛ ᱜᱮ ᱡᱩᱢᱤᱫ ᱢᱮᱱᱟᱜ ᱠᱚᱣᱟ᱾ ᱡᱟᱦᱟᱸ ᱨᱮ ᱡᱩᱫᱤ ᱥᱟᱱᱛᱟᱲᱟᱜ ᱟᱛᱳ ᱪᱟᱞᱟᱣ ᱠᱟᱛᱮ ᱡᱩᱫᱤ ᱱᱤᱡᱮᱨ ᱥᱟᱱᱛᱟᱲ ᱞᱟᱹᱭᱛᱮ ᱩᱯᱨᱩᱢᱮᱢ ᱮᱢᱟ, ᱛᱚᱠᱷᱟᱱ ᱫᱩᱲᱩᱵ ᱮ ᱢᱮᱛᱟᱢᱟ, ᱫᱟᱜ ᱮ ᱮᱢᱟᱢᱟ, ᱡᱚᱢᱟᱜ ᱦᱚᱸᱭ ᱮᱢᱟᱢᱟ, ᱧᱤᱫᱟᱹ ᱡᱟᱹᱯᱤᱫ ᱞᱟᱹᱜᱤᱫ ᱡᱟᱭᱜᱟ ᱦᱚᱸᱭ ᱮᱢᱟᱢᱟ᱾ ᱦᱚᱲ ᱠᱷᱟᱱ ᱜᱮ ᱯᱮᱲᱟ᱾ ᱦᱚᱲ ᱠᱷᱟᱱ ᱜᱮ ᱯᱮᱲᱟ᱾ ᱢᱟᱱᱮ ᱟᱹᱰᱤ ᱜᱚᱱᱚᱝᱟᱱ ᱠᱟᱛᱷᱟ ᱠᱟᱱᱟ᱾ ᱢᱮᱱᱠᱷᱟᱱ ᱟᱯᱱᱟᱨᱟᱜ ᱦᱚᱠ, ᱟᱯᱱᱟᱨᱟᱜ ᱟᱹᱭᱫᱟᱹᱨ ᱟᱹᱫᱟᱹᱭ ᱠᱟᱜ ᱞᱟᱹᱜᱤᱫ ᱡᱟᱦᱟᱸ ᱡᱩᱢᱤᱫ ᱨᱮᱱᱟᱜ ᱫᱚᱨᱠᱟᱨ᱾ ᱡᱟᱦᱟᱸ ᱡᱩᱢᱤᱫ ᱨᱮᱱᱟᱜ ᱫᱚᱨᱠᱟᱨ ᱢᱮᱱᱟᱜᱼᱟ, ᱡᱟᱦᱟᱸ ᱞᱟᱹᱲᱦᱟᱹᱭ ᱨᱮᱱᱟᱜ ᱫᱚᱨᱠᱟᱨ ᱢᱮᱱᱟᱜᱼᱟ, ᱞᱟᱹᱲᱦᱟᱹᱭ ᱥᱟᱯᱲᱟᱣ ᱨᱮᱱᱟᱜ ᱫᱚ ᱞᱟᱹᱠᱛᱤ ᱢᱮᱱᱟᱜᱼᱟ, ᱚᱱᱟ ᱟᱠᱷᱲᱟ ᱨᱮᱫᱚ ᱟᱹᱰᱤ ᱵᱚᱱ ᱞᱮᱝᱲᱚᱡ᱾ ᱚᱱᱟ ᱠᱷᱟᱹᱛᱤᱨ ᱛᱮᱜᱮ ᱠᱤ ᱟᱯᱮ ᱱᱚᱣᱟ ᱯᱟᱛᱷᱟᱢ ᱨᱮᱱᱟᱜ ᱧᱩᱛᱩᱢ ᱫᱚ ᱦᱩᱞ ᱥᱟᱸᱫᱮᱥ ᱯᱮ ᱫᱚᱦᱚ ᱟᱠᱟᱫᱟ? ᱦᱮᱸ᱾ ᱚᱱᱚᱞ ᱜᱮ ᱡᱟᱹᱥᱛᱤ ᱟᱯᱮ ᱯᱮ ᱫᱚᱦᱚᱭᱮᱫᱟ, ᱱᱚᱣᱟ ᱨᱮᱦᱚᱸ ᱱᱟᱣᱟ ᱱᱟᱣᱟ ᱚᱱᱚᱞᱤᱭᱟᱹ ᱠᱚᱠᱚ ᱚᱞ ᱮᱫᱟ ᱠᱚ, ᱪᱮᱫ ᱞᱮᱠᱟ ᱠᱚ ᱞᱟᱦᱟ ᱦᱤᱡᱩᱜ ᱠᱟᱱᱟ? ᱡᱟᱭᱜᱟ ᱨᱮᱫᱚ ᱱᱤᱛ ᱦᱚᱸ ᱟᱹᱰᱤ ᱚᱱᱚᱞ ᱪᱮᱛᱟᱱ ᱨᱮ ᱚᱞ ᱦᱚᱲ ᱫᱚ ᱫᱚᱢᱮ ᱫᱚ ᱵᱟᱞᱮ ᱧᱟᱢᱮᱫ ᱠᱚᱣᱟ᱾ ᱚᱡᱮ ᱫᱚ ᱪᱮᱫ? ᱟᱵᱚᱨᱮᱱ ᱡᱩᱣᱟᱹᱱ ᱠᱚᱦᱚᱸ ᱛᱚᱠᱚ ᱯᱟᱲᱦᱟᱜ ᱠᱟᱱᱟ, ᱠᱚᱞᱮᱡᱽ ᱠᱚᱨᱮ ᱠᱚ ᱯᱟᱲᱦᱟᱜ ᱠᱟᱱᱟ, ᱤᱭᱩᱱᱤᱵᱷᱟᱨᱥᱤᱴᱤ ᱠᱚᱨᱮ ᱠᱚ ᱯᱟᱲᱦᱟᱜ ᱠᱟᱱᱟ, ᱥᱟᱱᱛᱟᱲᱤ ᱥᱟᱛᱟᱢ ᱟᱛᱮᱫ ᱠᱚ ᱯᱟᱲᱦᱟᱜ ᱠᱟᱱᱟ, ᱩᱱᱠᱩ ᱴᱷᱮᱱ ᱠᱷᱚᱱ ᱱᱚᱝᱠᱟᱱᱟᱜ ᱚᱞ ᱟᱯᱮ ᱵᱟᱯᱮ ᱠᱷᱚᱡᱽ ᱵᱟᱲᱟ ᱟᱠᱟᱫᱟ? ᱦᱮᱸ, ᱱᱚᱝᱠᱟ ᱦᱚᱸᱞᱮ ᱠᱷᱚᱡᱽ ᱫᱚᱞᱮ ᱠᱷᱚᱡᱽ ᱟᱠᱟᱫ ᱜᱮᱭᱟ ᱡᱮ ᱱᱚᱣᱟ ᱪᱮᱛᱟᱱ ᱨᱮ ᱠᱟᱹᱴᱤᱡ ᱚᱞ ᱠᱚ᱾ ᱱᱚᱰᱮ ᱢᱤᱫᱴᱟᱝ ᱴᱚᱯᱤᱠ ᱜᱮᱞᱮ ᱮᱢ ᱟᱠᱟᱫᱟ, ᱱᱚᱝᱠᱟ ᱟᱢ ᱦᱚᱸ ᱚᱞ ᱜᱮᱞᱟᱭ ᱢᱮ᱾ ᱢᱟᱱᱮ ᱡᱟᱦᱟᱸᱭ ᱡᱟᱛᱮ ᱠᱚ ᱚᱞ ᱫᱟᱲᱮᱭᱟᱜ ᱢᱟ ᱱᱚᱣᱟ ᱨᱮ, ᱱᱚᱝᱠᱟ ᱩᱭᱦᱟᱹᱨ ᱠᱟᱛᱮ ᱥᱟᱱᱛᱟᱲ ᱥᱟᱶᱛᱟ ᱨᱮᱱᱟᱜ ᱞᱟᱭᱼᱞᱟᱠᱪᱟᱨ ᱪᱮᱛᱟᱱ ᱨᱮ, ᱥᱟᱱᱛᱟᱲ ᱥᱟᱶᱛᱟ ᱨᱮᱱᱟᱜ ᱟᱹᱨᱤ ᱪᱮᱛᱟᱱ ᱨᱮ ᱴᱚᱯᱤᱠ ᱠᱚ ᱟᱞᱮ ᱜᱮᱞᱮ ᱴᱷᱤᱠ ᱠᱟᱫᱟ ᱡᱮ ᱱᱚᱣᱟ ᱪᱮᱛᱟᱱ ᱨᱮ ᱚᱞ ᱛᱟᱵᱚᱱ ᱯᱮ᱾ ᱢᱤᱫᱴᱟᱝ ᱠᱟᱹᱦᱱᱤ, ᱢᱟᱱᱮ ᱪᱮᱫᱟᱜ ᱤᱧ ᱱᱚᱣᱟᱧ ᱚᱞᱟ ᱛᱮᱦᱮᱧ᱾ ᱡᱮᱢᱚᱱ ᱢᱤᱫᱴᱟᱝ ᱦᱟᱸᱜ ᱤᱧ ᱱᱚᱰᱮᱧ ᱞᱟᱹᱭᱮᱫ ᱡᱮ ᱥᱟᱱᱛᱟᱲ ᱥᱟᱶᱛᱟ ᱨᱮᱱᱟᱜ ᱵᱟᱯᱞᱟ ᱟᱹᱨᱤ ᱞᱮᱠᱟᱛᱮ ᱜᱚᱱᱚᱝ ᱢᱤᱦᱩ ᱫᱚ ᱛᱤᱱᱟᱹᱜ ᱵᱚ ᱮᱢ ᱠᱚᱣᱟ ᱟᱨ ᱪᱮᱫᱟᱜ ᱵᱚ ᱮᱢ ᱠᱚᱣᱟ? ᱱᱚᱣᱟ ᱦᱩᱭᱩᱜ ᱠᱟᱱᱟ ᱥᱟᱛᱟᱢ᱾ ᱱᱚᱣᱟ ᱢᱤᱫᱴᱟᱝ ᱥᱟᱛᱟᱢ ᱠᱟᱱᱟ᱾ ᱢᱤᱫᱴᱟᱝ ᱵᱟᱯᱞᱟ ᱨᱮ ᱡᱮ ᱜᱚᱱᱚᱝ ᱠᱚ ᱮᱯᱮᱢ ᱠᱟᱱᱟ, ᱟᱫᱚ ᱚᱸᱰᱮ ᱵᱟᱨᱭᱟ ᱢᱟᱹᱡᱷᱤ ᱠᱤᱱ ᱮᱯᱮᱢ ᱠᱟᱱᱟ ᱠᱤᱱ, ᱟᱞᱮ ᱫᱚᱭ ᱞᱟᱹᱭᱫᱟ ᱢᱤᱫᱴᱟᱝ ᱜᱮ ᱜᱚᱱᱚᱝ ᱞᱮ ᱮᱢᱟ, ᱦᱟᱱᱠᱩ ᱫᱚᱠᱚ ᱞᱟᱹᱭᱫᱟ ᱵᱟᱝ, ᱟᱞᱮ ᱫᱚ ᱵᱟᱨᱭᱟ ᱠᱚ ᱞᱟᱜᱟᱜᱼᱟ᱾ ᱦᱚᱸ, ᱚᱱᱠᱟᱱ ᱵᱷᱮᱯᱮᱜᱮᱫ ᱫᱚ ᱮᱞᱟᱠᱟᱨᱤ ᱫᱚ ᱢᱮᱱᱟᱜ ᱛᱟᱵᱚᱱᱟ᱾ ᱵᱷᱮᱯᱮᱜᱮᱫ ᱢᱮᱱᱟᱜᱼᱟ᱾ ᱟᱫᱚ ᱟᱞᱮ ᱞᱮ ᱩᱭᱦᱟᱹᱨ ᱟᱠᱟᱫᱟ ᱱᱚᱝᱠᱟ ᱡᱮ ᱢᱤᱫᱴᱟᱝ ᱡᱩᱫᱤ ᱟᱢ ᱜᱚᱱᱚᱝ ᱮᱢ ᱮᱢᱚᱜᱼᱟ, ᱪᱮᱫᱟᱜ ᱮᱢ ᱮᱢᱚᱜᱼᱟ? ᱟᱯᱮ ᱡᱩᱫᱤ ᱵᱟᱨᱭᱟ ᱜᱮᱯᱮ ᱢᱮᱱᱮᱫ ᱠᱷᱟᱱ, ᱛᱟᱦᱞᱮ ᱩᱱᱠᱤᱱ ᱵᱟᱨᱭᱟ ᱫᱚ ᱪᱮᱫᱟᱜ? ᱱᱚᱣᱟ ᱠᱩᱠᱞᱤ ᱨᱮᱱᱟᱜ ᱛᱮᱞᱟ ᱡᱩᱫᱤ ᱟᱵᱚ ᱥᱟᱱᱛᱟᱲ ᱥᱟᱶᱛᱟ ᱨᱮᱱ ᱢᱟᱱᱣᱟ ᱴᱷᱮᱱ ᱯᱩᱥᱴᱟᱹᱣ ᱩᱛᱟᱹᱨᱚᱜᱼᱟ, ᱯᱟᱞᱮᱱ ᱱᱚᱣᱟ ᱵᱷᱮᱯᱮᱜᱮᱫ ᱵᱟᱝ ᱛᱟᱦᱮᱱᱟ᱾ ᱟᱹᱰᱤ ᱩᱛᱟᱹᱨ ᱢᱮᱱᱟᱜᱼᱟ ᱱᱚᱝᱠᱟᱱᱟᱜ, ᱟᱞᱮ ᱜᱮᱞᱮ ᱵᱟᱪᱷᱟᱣ ᱠᱟᱛᱮ ᱞᱮ ᱮᱢᱟ, ᱛᱟᱨᱯᱚᱨᱮ ᱫᱚ ᱟᱫᱚ ᱚᱞ ᱞᱮ ᱠᱷᱚᱠᱚᱭᱟ᱾ ᱛᱚᱵᱮ ᱫᱩᱠ ᱨᱮᱱᱟᱜ ᱠᱟᱛᱷᱟ ᱠᱟᱱᱟ ᱱᱚᱣᱟ ᱫᱚ ᱡᱮ ᱛᱮᱦᱮᱧ ᱫᱷᱟᱹᱨᱤᱡ ᱛᱮ ᱱᱚᱣᱟ ᱪᱮᱛᱟᱱ ᱨᱮ ᱚᱠᱚᱭ ᱦᱚᱸ ᱚᱞ ᱟᱹᱣᱨᱤ ᱠᱚ ᱵᱷᱮᱡᱟ ᱫᱟᱲᱮᱭᱟᱞᱮ᱾ ᱪᱮᱫᱟᱜ ᱵᱟᱠᱚ ᱵᱷᱮᱡᱟᱭᱮᱫᱟ ᱱᱚᱣᱟ ᱫᱚ ᱵᱟᱞᱮ ᱵᱟᱰᱟᱭᱟ, ᱛᱚᱵᱮ ᱵᱟᱠᱚ ᱵᱷᱮᱡᱟ᱾ ᱢᱤᱫᱴᱟᱝ ᱦᱚᱸ ᱵᱟᱝ? ᱢᱤᱫᱴᱟᱝ ᱦᱚᱸ ᱵᱟᱝ᱾ ᱦᱟᱦᱟᱲᱟ ᱠᱟᱛᱷᱟ ᱱᱚᱣᱟ ᱫᱚ ᱱᱚᱣᱟ ᱠᱟᱱᱟ᱾ ᱞᱟᱦᱟ ᱨᱮ ᱡᱟᱦᱟᱸ ᱥᱟᱛᱟᱢ ᱠᱚ ᱮᱢ ᱦᱩᱭ ᱠᱟᱱᱟ, ᱚᱱᱟ ᱠᱚᱦᱚᱸ ᱪᱮᱛᱟᱱ ᱨᱮᱦᱚᱸ ᱵᱟᱝ ᱠᱚ ᱮᱢ ᱠᱟᱫᱟ᱾ ᱛᱟᱨ ᱢᱟᱱᱮ ᱟᱢ ᱞᱟᱹᱭ ᱫᱟᱢ ᱱᱟᱣᱟ ᱱᱟᱣᱟ ᱚᱱᱚᱞᱤᱭᱟᱹ ᱫᱚ ᱚᱱᱚᱞ ᱥᱮᱫ ᱫᱚ ᱵᱟᱝ ᱠᱚ ᱦᱤᱡᱩᱜ ᱠᱟᱱᱟ? ᱱᱤᱛ ᱫᱷᱟᱹᱨᱤᱡ ᱛᱮᱦᱚᱸ ᱟᱞᱮᱭᱟᱜ ᱯᱟᱛᱷᱟᱢ ᱨᱮᱫᱚ ᱚᱱᱛᱚᱛᱚ ᱯᱚᱠᱠᱷᱮ ᱟᱹᱣᱨᱤ ᱠᱚ ᱚᱞᱟ᱾ ᱟᱨ ᱮᱴᱟᱜ ᱯᱟᱛᱷᱟᱢ ᱠᱚᱨᱮ ᱦᱚᱸ ᱨᱮᱞᱮ ᱯᱟᱲᱦᱟᱣ ᱵᱟᱲᱟᱭ ᱜᱮᱭᱟ, ᱚᱱᱟ ᱯᱟᱛᱷᱟᱢ ᱠᱚᱨᱮ ᱦᱚᱸ ᱚᱱᱚᱞ ᱪᱮᱛᱟᱱ ᱨᱮᱱ ᱚᱞ ᱦᱚᱲ ᱫᱚ ᱱᱤᱛ ᱦᱚᱸᱠᱚ ᱟᱹᱰᱤ ᱠᱚ ᱮᱛᱟᱝ ᱜᱮᱭᱟ ᱟᱨ ᱟᱹᱰᱤ ᱠᱚ ᱚᱵᱷᱟᱵᱽ᱾ ᱚᱡᱮ ᱪᱮᱫ ᱦᱩᱭ ᱫᱟᱲᱮᱭᱟᱜᱼᱟ? ᱫᱚᱢᱮ ᱢᱟᱨᱟᱝ ᱩᱭᱦᱟᱹᱨ ᱨᱮᱱᱟᱜ ᱠᱟᱛᱷᱟ ᱠᱟᱱᱟ, ᱛᱮᱦᱮᱧ ᱪᱮᱫᱟᱜ ᱱᱚᱜᱼᱚ ᱱᱚᱝᱠᱟᱱ ᱚᱞ ᱠᱚ ᱟᱵᱚᱨᱮᱱ ᱚᱱᱚᱞᱤᱭᱟᱹ ᱠᱚ ᱵᱟᱠᱚ ᱡᱟᱦᱟᱸᱭ ᱚᱱᱚᱬᱦᱮ ᱚᱞ ᱫᱟᱲᱮᱭᱟᱜ ᱠᱟᱱᱟ, ᱡᱟᱦᱟᱸᱭ ᱠᱟᱹᱦᱱᱤ ᱚᱞ ᱫᱟᱲᱮᱭᱟᱜ ᱠᱟᱱᱟ, ᱜᱟᱭᱟᱱᱮ ᱚᱞ ᱫᱟᱲᱮᱭᱟᱜ ᱠᱟᱱᱟ, ᱚᱱᱚᱞ ᱪᱮᱫᱟᱜ ᱵᱟᱭ ᱚᱞ ᱫᱟᱲᱮᱭᱟᱜ? ᱚᱸᱰᱮ ᱠᱤ ᱜᱟᱹᱦᱤᱨ ᱜᱮᱭᱟᱱ ᱨᱮᱱᱟᱜ ᱞᱟᱹᱠᱛᱤ ᱢᱮᱱᱟᱜᱼᱟ? ᱯᱟᱲᱦᱟᱣ ᱨᱮᱱᱟᱜ ᱞᱟᱹᱠᱛᱤ ᱢᱮᱱᱟᱜᱼᱟ? ᱪᱮᱫ ᱢᱚᱱᱮ ᱦᱩᱭᱩᱜ ᱠᱟᱱᱟ ᱥᱟᱥᱟᱯᱟᱲᱤᱡ ᱦᱤᱥᱟᱹᱵ ᱛᱮ? ᱱᱚᱣᱟ ᱦᱩᱭ ᱫᱟᱲᱮᱭᱟᱜᱼᱟ ᱱᱚᱣᱟ ᱜᱮ ᱡᱮ ᱚᱱᱚᱞ ᱚᱞ ᱞᱟᱹᱜᱤᱫ ᱛᱮᱫᱚ ᱟᱹᱰᱤ ᱜᱟᱱ ᱦᱟᱛᱟᱝ ᱨᱮᱱᱟᱜ ᱞᱟᱥᱮᱨ ᱡᱟᱹᱱᱤᱡ ᱞᱟᱹᱠᱛᱤ ᱢᱮᱱᱟᱜᱼᱟ ᱟᱨ ᱫᱚᱢᱮ ᱛᱚᱛᱛᱷᱚ ᱠᱟᱞᱮᱠᱥᱚᱱ ᱨᱮᱱᱟᱜ ᱫᱚᱨᱠᱟᱨ ᱢᱮᱱᱟᱜᱼᱟ᱾ ᱟᱢ ᱞᱟᱹᱭ ᱠᱮᱫᱟ ᱟᱯᱮ ᱦᱩᱞ ᱥᱟᱸᱫᱮᱥ ᱨᱮᱱᱟᱜ ᱢᱤᱫᱴᱟᱝ ᱠᱚᱢᱤᱴᱤ ᱢᱮᱱᱟᱜ ᱛᱟᱯᱮᱭᱟ᱾ ᱦᱳᱭ᱾ ᱟᱯᱮ ᱚᱱᱟ ᱠᱚᱢᱤᱴᱤ ᱯᱟᱦᱴᱟ ᱠᱷᱚᱱ ᱱᱟᱣᱟ ᱚᱱᱚᱞᱤᱭᱟᱹ ᱛᱮᱭᱟᱨ ᱨᱮᱱᱟᱜ ᱡᱟᱦᱟᱱᱟᱜ ᱚᱱᱠᱟᱱᱟᱜ ᱠᱟᱹᱢᱤ ᱦᱚᱨᱟ ᱵᱟᱯᱮ ᱥᱟᱵ ᱟᱠᱟᱫᱟ? ᱱᱚᱣᱟ ᱦᱩᱞ ᱥᱟᱸᱫᱮᱥ ᱢᱚᱛᱚ ᱫᱚ ᱦᱟᱸᱜ ᱵᱟᱞᱮ ᱩᱪᱷᱟᱹᱱ ᱮᱫᱟ, ᱱᱤᱛ ᱛᱮᱜᱮ ᱟᱨᱚ ᱦᱩᱞ ᱜᱤᱨᱟᱹ ᱢᱮᱱᱛᱮ ᱢᱤᱫᱴᱟᱝ ᱜᱤᱨᱟᱹ ᱞᱮ ᱟᱲᱟᱜ ᱮᱫᱟ, ᱡᱟᱦᱟᱸ ᱜᱤᱨᱟᱹ ᱛᱟᱞᱟᱛᱮ ᱢᱟᱱᱣᱟ ᱠᱚᱞᱮ, ᱥᱟᱱᱛᱟᱲ ᱦᱚᱯᱚᱱ ᱠᱚᱞᱮ ᱪᱮᱸᱜᱷᱟᱣ ᱠᱚᱣᱟ ᱟᱨᱠᱤ, ᱱᱚᱝᱠᱟ ᱢᱤᱢᱤᱫᱴᱟᱝ ᱚᱞ ᱛᱟᱞᱟᱛᱮ, ᱡᱟᱛᱮ ᱟᱨᱚ ᱯᱟᱹᱴᱷᱩᱣᱟᱹ ᱠᱚᱲᱟ ᱠᱚ ᱡᱟᱹᱥᱛᱤ ᱠᱚ ᱚᱞ ᱢᱟ᱾ ᱵᱤᱵᱷᱤᱱᱱᱚ ᱡᱟᱭᱜᱟ ᱨᱮ ᱟᱞᱮ ᱫᱚ ᱱᱚᱝᱠᱟᱱ ᱥᱮᱢᱤᱱᱟᱨ ᱠᱚᱞᱮ ᱫᱚᱦᱚᱭ ᱜᱮᱭᱟ᱾ ᱱᱚᱣᱟ ᱥᱮᱢᱤᱱᱟᱨ ᱛᱟᱞᱟᱛᱮ ᱩᱱᱠᱩ ᱠᱚᱲᱟ ᱜᱤᱫᱽᱨᱟᱹ ᱠᱚ ᱥᱟᱢᱟᱝ ᱨᱮ ᱪᱟᱞᱟᱣ ᱠᱟᱛᱮ ᱨᱚᱲ ᱛᱟᱞᱟᱛᱮ ᱩᱱᱠᱩ ᱩᱫᱽᱜᱟᱹᱣ ᱠᱟᱠᱚ, ᱩᱱᱠᱩ ᱢᱤᱫ ᱵᱟᱨ ᱡᱟᱦᱟᱸ ᱞᱮᱠᱟᱱ ᱚᱞ ᱜᱮ ᱡᱩᱫᱤ ᱠᱚ ᱚᱞ ᱠᱟᱛᱮ ᱟᱞᱮ ᱱᱚᱰᱮ ᱠᱚ ᱮᱢᱟ, ᱯᱟᱹᱴᱷᱩᱣᱟᱹ ᱠᱚᱣᱟᱜ ᱚᱞ ᱫᱚ ᱡᱟᱦᱟᱱ ᱚᱞ ᱜᱮᱠᱚ ᱮᱢ ᱠᱮᱫ, ᱚᱱᱚᱬᱦᱮ, ᱠᱟᱹᱦᱱᱤ, ᱚᱱᱚᱞ, ᱩᱱᱠᱩ ᱠᱚᱣᱟᱜ ᱚᱞ ᱫᱚ ᱟᱞᱮ ᱟᱹᱨᱩ ᱧᱚᱜ ᱠᱟᱛᱮ ᱨᱮᱦᱚᱸ ᱚᱱᱟ ᱫᱚᱞᱮ ᱪᱷᱟᱯᱟᱭᱟ᱾ ᱟᱪᱪᱷᱟ᱾ ᱥᱟᱥᱟᱯᱟᱲᱟᱣᱤᱡ ᱦᱤᱥᱟᱹᱵ ᱛᱮ ᱟᱢ ᱛᱚ ᱠᱷᱟᱹᱞᱤ ᱦᱩᱞ ᱥᱟᱸᱫᱮᱥ ᱫᱚ ᱵᱟᱝ, ᱟᱨ ᱮᱴᱟᱜ ᱮᱴᱟᱜ ᱯᱟᱛᱷᱟᱢ ᱠᱚᱦᱚᱸᱢ ᱯᱟᱲᱦᱟᱣ ᱮᱫᱟ, ᱧᱮᱞ ᱮᱫᱟᱢ, ᱚᱱᱟᱨᱮ ᱟᱢ ᱪᱮᱫ ᱞᱮᱠᱟᱢ ᱧᱮᱞ ᱮᱫᱟ? ᱱᱟᱣᱟ ᱱᱟᱣᱟ ᱚᱱᱚᱞᱤᱭᱟᱹ ᱠᱚᱠᱚ ᱦᱤᱡᱩᱜ ᱠᱟᱱᱟ, ᱚᱠᱟ ᱯᱟᱦᱴᱟ ᱡᱟᱹᱥᱛᱤ ᱠᱚ ᱚᱞ ᱮᱫᱟ? ᱮᱴᱟᱜ ᱯᱟᱛᱷᱟᱢ ᱱᱤᱛ ᱡᱟᱦᱟᱸ ᱞᱮᱠᱟ ᱚᱱᱚᱞᱤᱭᱟᱹ ᱠᱚᱧ ᱧᱮᱞᱮᱫ ᱠᱚᱣᱟ, ᱩᱱᱠᱩ ᱫᱚ ᱮᱠᱫᱚᱢ ᱚᱱᱚᱬᱦᱤᱭᱟᱹ ᱜᱮ ᱠᱟᱱᱟ ᱡᱟᱹᱥᱛᱤ ᱠᱟᱭᱛᱮ᱾ ᱱᱚᱣᱟ ᱧᱮᱞ ᱛᱮᱫᱚ ᱤᱧ ᱦᱚᱧ ᱦᱟᱦᱟᱲᱟ ᱟᱠᱟᱱᱟ᱾ ᱤᱧ ᱡᱟᱦᱟᱸ ᱞᱮᱠᱟᱧ ᱟᱹᱭᱠᱟᱹᱣ ᱠᱟᱫᱟ ᱡᱮ ᱚᱱᱚᱬᱦᱮ ᱵᱷᱤᱛᱤᱨ ᱨᱮ ᱵᱚᱞᱚ ᱫᱚ ᱟᱹᱰᱤ ᱟᱸᱴ ᱜᱮᱭᱟ, ᱢᱮᱱᱠᱷᱟᱱ ᱮᱱᱦᱚᱸ ᱚᱠᱟ ᱞᱮᱠᱟᱱ ᱦᱟᱛᱟᱝ ᱨᱮᱱᱟᱜ ᱦᱩᱫᱤᱥ ᱠᱷᱚᱱ ᱟᱨ ᱵᱟᱝᱠᱷᱟᱱ ᱚᱠᱟ ᱞᱮᱠᱟᱱ ᱦᱟᱛᱟᱝ ᱨᱮᱱᱟᱜ ᱫᱟᱲᱮ ᱛᱮ ᱪᱚ ᱛᱮᱦᱮᱧ ᱟᱵᱚ ᱥᱟᱱᱛᱟᱲ ᱦᱚᱲ ᱠᱚᱦᱚᱸ ᱚᱱᱚᱬᱦᱮ ᱜᱮ ᱟᱹᱰᱤ ᱡᱟᱹᱥᱛᱤ ᱠᱚ ᱚᱞᱟ᱾ ᱡᱟᱹᱥᱛᱤ ᱠᱚ ᱚᱞ ᱮᱫᱟ᱾ ᱱᱚᱣᱟ ᱫᱚ ᱟᱹᱰᱤ ᱥᱟᱹᱨᱤ ᱠᱟᱛᱷᱟᱢ ᱞᱟᱹᱭ ᱠᱮᱫᱟ᱾ ᱥᱟᱥᱟᱯᱟᱲᱟᱣᱤᱡ ᱞᱮᱠᱟᱛᱮ ᱱᱟᱣᱟ ᱚᱱᱚᱞᱤᱭᱟᱹ ᱠᱚᱴᱷᱮᱱ ᱟᱢᱟᱜ ᱥᱟᱸᱫᱮᱥ ᱫᱚ ᱪᱮᱫ ᱦᱩᱭᱩᱜᱼᱟ? ᱦᱩᱞ ᱥᱟᱸᱫᱮᱥ ᱯᱚᱛᱚᱵ ᱨᱮᱦᱚᱸ ᱢᱤᱫᱴᱟᱝ ᱞᱮ ᱚᱞ ᱟᱠᱟᱫᱟ, ᱚᱱᱟ ᱫᱚ ᱱᱚᱝᱠᱟ ᱜᱮ ᱡᱮ ᱚᱱᱚᱞᱤᱭᱟᱹ ᱟᱢ ᱫᱚ ᱚᱞ ᱟᱠᱟ ᱛᱟᱦᱮᱱ, ᱵᱤᱨ ᱵᱷᱤᱛᱤᱨ ᱨᱮ, ᱵᱩᱨᱩ ᱠᱷᱚᱸᱜᱚᱨ ᱨᱮ, ᱜᱟᱰᱟ ᱰᱷᱤᱯᱟᱹᱝ ᱨᱮ, ᱥᱟᱦᱟᱨ ᱱᱟᱜᱟᱨ ᱨᱮ, ᱟᱛᱳ ᱚᱲᱟᱜ ᱨᱮ, ᱥᱠᱩᱞ ᱦᱳᱥᱴᱮᱞ ᱨᱮ, ᱟᱢᱟᱜ ᱛᱟᱦᱮᱱ ᱴᱷᱟᱶ ᱫᱚ ᱡᱟᱦᱟᱸ ᱨᱮᱜᱮ ᱛᱟᱦᱮᱱ ᱛᱟᱢ, ᱟᱢᱟᱜ ᱚᱱᱚᱞ ᱧᱩᱛᱩᱢᱟᱱ ᱦᱩᱞᱥᱟᱹᱭ ᱠᱷᱚᱱ ᱫᱚ ᱟᱞᱚᱢ ᱥᱟᱦᱟ ᱥᱟᱺᱜᱤᱧᱟ᱾ ᱟᱢ ᱫᱚ ᱥᱟᱱᱛᱟᱲᱤ ᱥᱟᱶᱦᱮᱫ ᱵᱟᱜᱟᱱ ᱠᱤᱥᱟᱹᱲ ᱟᱨ ᱞᱟᱦᱟ ᱠᱟᱜ ᱨᱤᱱᱤᱡ ᱢᱤᱫ ᱦᱩᱞᱜᱟᱹᱨᱤᱭᱟᱹ ᱡᱚᱫᱷᱟ ᱠᱟᱱᱟᱢ᱾ ᱟᱢᱟᱜ ᱦᱩᱞᱥᱟᱹᱭ ᱫᱚ ᱟᱞᱚᱢ ᱦᱟᱹᱯᱤᱫᱟ᱾ ᱥᱟᱱᱛᱟᱲᱤ ᱥᱟᱶᱦᱮᱫ ᱛᱮᱦᱮᱧ ᱟᱢ ᱥᱮᱫ ᱮ ᱠᱚᱭᱚᱜ᱾ ᱢᱮᱱᱠᱷᱟᱱ ᱟᱢ ᱡᱟᱦᱟᱸ ᱠᱟᱛᱷᱟᱢ ᱞᱟᱹᱭ ᱠᱮᱫᱟ, ᱚᱞ ᱵᱟᱝ ᱧᱟᱢᱚᱜ᱾ ᱢᱟᱱᱮ ᱱᱚᱰᱮ ᱠᱟᱹᱴᱤᱡ ᱦᱟᱸᱜ ᱵᱟᱹᱧ ᱢᱮᱱ ᱞᱮᱫᱟ ᱡᱮ ᱱᱚᱣᱟ ᱨᱮ ᱢᱟᱱᱮ 10-12 ᱨᱚᱠᱚᱢ ᱟᱭᱴᱮᱢ ᱩᱰᱩᱠᱚᱜᱼᱟ᱾ ᱡᱟᱦᱟᱸ ᱞᱮᱠᱟ ᱢᱤᱫᱴᱟᱝ ᱜᱟᱶᱛᱟ ᱠᱟᱛᱷᱟ ᱢᱮᱱᱟᱜᱼᱟ, ᱚᱱᱚᱞ ᱢᱮᱱᱟᱜᱼᱟ, ᱚᱱᱚᱬᱦᱮ ᱢᱮᱱᱟᱜᱼᱟ, ᱠᱟᱹᱦᱱᱤ ᱢᱮᱱᱟᱜᱼᱟ, ᱟᱨ ᱠᱩᱭᱤᱡᱽ ᱢᱮᱱᱟᱜᱼᱟ᱾ ᱢᱟᱱᱮ ᱱᱚᱣᱟ ᱫᱚ ᱟᱹᱠᱤᱞ ᱵᱤᱰᱟᱹᱣ ᱟᱠᱷᱲᱟ᱾ ᱱᱚᱣᱟ ᱠᱚᱫᱚ ᱡᱷᱚᱛᱚ ᱢᱟᱨᱮ ᱚᱱᱚᱞᱤᱭᱟᱹ ᱜᱮᱠᱚ ᱚᱞ ᱮᱫᱟ? ᱵᱟᱝ, ᱵᱟᱝ, ᱱᱚᱣᱟ ᱟᱞᱮ ᱠᱚᱜᱮᱞᱮ ᱥᱟᱯᱲᱟᱣᱟ᱾ ᱟᱪᱪᱷᱟ᱾ ᱟᱞᱮ ᱚᱱᱟ ᱡᱮᱢᱚᱱ ᱟᱹᱠᱤᱞ ᱵᱤᱰᱟᱹᱣ ᱟᱠᱷᱲᱟ ᱠᱚᱫᱚ ᱟᱞᱮ ᱜᱮᱞᱮ ᱥᱟᱯᱲᱟᱣ ᱮᱫᱟ᱾ ᱢᱟᱱᱮ ᱱᱚᱰᱮ ᱦᱚᱸ ᱢᱤᱫᱴᱟᱝ ᱱᱚᱝᱠᱟᱱ ᱜᱮ ᱦᱩᱫᱤᱥ ᱛᱟᱞᱮ ᱡᱮ ᱟᱵᱚ ᱥᱟᱱᱛᱟᱲ ᱥᱟᱶᱛᱟ ᱨᱮᱱᱟᱜ ᱟᱹᱰᱤ ᱜᱚᱱᱚᱝᱟᱱ ᱦᱤᱸᱥ ᱠᱚ ᱵᱟᱰᱟᱭ ᱦᱚᱪᱚ ᱠᱟᱜ ᱯᱟᱹᱴᱷᱩᱣᱟᱹ ᱠᱚ ᱛᱟᱞᱟᱨᱮ᱾ ᱦᱩᱞ ᱥᱟᱸᱫᱮᱥ ᱯᱟᱛᱷᱟᱢ ᱛᱮᱦᱮᱧ ᱥᱟᱱᱛᱟᱲ ᱥᱟᱶᱛᱟ ᱨᱮᱱ ᱯᱨᱚᱛᱛᱮᱠᱴᱤ ᱢᱟᱹᱱᱢᱤᱭᱟᱜ ᱚᱲᱟᱜ ᱨᱮ ᱛᱮᱦᱮᱧ ᱡᱩᱫᱤ ᱵᱚᱞᱚ ᱫᱟᱲᱮᱭᱟᱜᱼᱟᱭ, ᱠᱟᱹᱢᱤ ᱠᱟᱹᱢᱤ ᱛᱮᱫᱚ ᱟᱵᱚ ᱫᱚ ᱵᱟᱵᱚᱱ ᱥᱮᱱ ᱫᱟᱲᱮᱭᱟᱜᱼᱟ᱾ ᱢᱮᱱᱠᱷᱟᱱ ᱢᱤᱫᱴᱟᱝ ᱯᱟᱛᱷᱟᱢ ᱫᱚ ᱡᱟᱦᱟᱸᱭ ᱥᱟᱞᱟᱜ ᱤᱧ ᱛᱤᱥ ᱦᱚᱸ ᱵᱟᱹᱧ ᱨᱚᱲ ᱟᱠᱟᱫᱟ, ᱩᱱᱤᱭᱟᱜ ᱚᱲᱟᱜ ᱠᱚᱪᱟ ᱴᱷᱮᱱ ᱨᱮᱦᱚᱸ ᱪᱟᱞᱟᱣ ᱫᱟᱲᱮᱭᱟᱜᱼᱟ᱾ ᱯᱟᱹᱴᱷᱩᱣᱟᱹ ᱠᱚᱣᱟᱜ ᱠᱟᱛᱷᱟᱢ ᱞᱟᱹᱭ ᱠᱮᱫᱟ, ᱟᱢᱟᱜ ᱠᱤ ᱢᱚᱱᱮ ᱦᱩᱭᱩᱜᱼᱟ ᱯᱟᱹᱴᱷᱩᱣᱟᱹ ᱚᱱᱠᱟ ᱠᱚ ᱛᱮᱭᱟᱨ ᱟᱠᱟᱱᱟ? ᱚᱱᱠᱟᱱ ᱯᱟᱹᱴᱷᱩᱣᱟᱹ ᱫᱚ ᱱᱤᱛ ᱫᱷᱟᱹᱨᱤᱡ ᱛᱮᱦᱚᱸ ᱟᱹᱣᱨᱤ ᱠᱚ ᱛᱮᱭᱟᱨᱚᱜᱼᱟ, ᱛᱚᱵᱮ ᱛᱮᱭᱟᱨᱚᱜ ᱦᱚᱨ ᱨᱮ ᱢᱮᱱᱟᱜ᱾ ᱟᱯᱮ ᱚᱠᱟ ᱞᱮᱠᱟᱱ ᱠᱟᱹᱢᱤ ᱦᱚᱨᱟ ᱯᱮ ᱥᱟᱵ ᱮᱫᱟ ᱯᱟᱹᱴᱷᱩᱣᱟᱹ ᱠᱚ ᱡᱟᱹᱥᱛᱤ ᱠᱚ ᱛᱮᱭᱟᱨᱚᱜ ᱢᱟ? ᱟᱵᱚ ᱡᱟᱦᱟᱸ ᱥᱮᱪᱮᱫ ᱛᱮᱵᱚᱱ ᱥᱮᱪᱮᱫ ᱟᱠᱟᱱᱟ, ᱱᱚᱣᱟ ᱥᱮᱪᱮᱫ ᱛᱮᱫᱚ ᱟᱯᱱᱟᱨᱟᱜ ᱵᱩᱫ ᱟᱹᱠᱤᱞ ᱛᱮᱭᱟᱨ ᱟᱠᱟᱱ ᱨᱮᱦᱚᱸ, ᱢᱮᱱᱠᱷᱟᱱ ᱟᱯᱱᱟᱨ ᱧᱮᱞ ᱴᱷᱟᱹᱣᱠᱟᱹ ᱫᱟᱲᱮ ᱫᱚ ᱵᱟᱝ ᱛᱮᱭᱟᱨ ᱟᱠᱟᱱᱟ᱾ ᱟᱹᱰᱤ ᱜᱚᱱᱚᱝ ᱟᱱᱟᱜ ᱠᱟᱛᱷᱟᱢ ᱞᱟᱹᱭ ᱠᱮᱫᱟ ᱱᱚᱣᱟ ᱫᱚ᱾ ᱱᱚᱝᱠᱟ ᱩᱭᱦᱟᱹᱨ ᱟᱠᱟᱱᱟ, ᱢᱟᱱᱮ ᱤᱧ ᱡᱟᱦᱟᱸ ᱞᱮᱠᱟ ᱨᱚᱵᱤᱱᱫᱨᱚᱱᱟᱛᱷ ᱴᱷᱟᱹᱠᱩᱨᱤᱧ ᱩᱭᱦᱟᱹᱨᱮᱭᱟ, ᱴᱷᱟᱹᱣᱠᱟᱹᱭᱮᱭᱟ, ᱤᱧ ᱡᱟᱦᱟᱸ ᱞᱮᱠᱟ ᱠᱟᱡᱤ ᱱᱚᱡᱨᱩᱞ ᱤᱥᱞᱟᱢᱤᱧ ᱴᱷᱟᱹᱣᱠᱟᱹᱭᱮᱭᱟ, ᱤᱧ ᱠᱤᱱᱛᱩ ᱥᱟᱫᱷᱩ ᱨᱟᱢᱪᱟᱸᱫᱽ ᱢᱩᱨᱢᱩ ᱵᱟᱹᱧ ᱩᱨᱩᱢ, ᱯᱚᱱᱰᱤᱛ ᱨᱚᱜᱷᱩᱱᱟᱛᱷ ᱢᱩᱨᱢᱩ ᱵᱟᱹᱧ ᱩᱨᱩᱢ, ᱥᱟᱨᱚᱫᱟ ᱯᱨᱚᱥᱟᱫᱽ ᱠᱤᱥᱠᱩ ᱵᱟᱹᱧ ᱥᱟᱨᱚᱫᱟ ᱯᱨᱚᱥᱟᱫᱽ ᱠᱤᱥᱠᱩ ᱵᱟᱹᱧ ᱩᱨᱩᱢ᱾ ᱱᱚᱣᱟ ᱫᱚ ᱟᱹᱰᱤ ᱮᱠᱫᱚᱢ ᱥᱟᱹᱨᱤ ᱠᱟᱛᱷᱟᱢ ᱞᱟᱹᱭ ᱠᱟᱫᱟ᱾ ᱦᱮᱸ, ᱚᱱᱟ ᱛᱮᱜᱮ ᱟᱞᱮ ᱯᱟᱛᱷᱟᱢ ᱨᱮᱱᱟᱜ ᱜᱮ ᱢᱤᱫᱴᱟᱝ ᱢᱟᱱᱮ ᱡᱚᱥ ᱜᱮᱛᱟᱞᱮ ᱱᱚᱝᱠᱟ ᱡᱮ ᱟᱢ ᱫᱚᱢ ᱚᱠᱚᱭ ᱠᱟᱱᱟ, ᱟᱢᱟᱜ ᱩᱯᱨᱩᱢ ᱫᱚ ᱪᱮᱫ ᱛᱟᱢ, ᱟᱢ ᱠᱤ ᱡᱟᱹᱛ ᱞᱮᱠᱟ ᱠᱟᱛᱮ ᱥᱚᱨᱮᱥ ᱡᱟᱹᱛ ᱠᱟᱱ ᱜᱮᱭᱟᱢ? ᱯᱟᱞᱮᱱ ᱟᱢᱟᱜ ᱫᱟᱢᱟᱱ ᱜᱚᱱᱚᱝᱟᱱ ᱫᱩᱨᱤᱵᱽ ᱠᱚ ᱪᱮᱫ ᱠᱚ ᱛᱟᱦᱮᱸ ᱠᱟᱱ ᱛᱟᱢᱟ, ᱱᱚᱣᱟ ᱠᱟᱛᱷᱟ ᱠᱚ ᱯᱟᱹᱴᱷᱩᱣᱟᱹ ᱠᱚ ᱥᱟᱢᱟᱝ ᱨᱮ ᱥᱟᱵ ᱨᱟᱠᱟᱵ ᱠᱟᱜ᱾ ᱛᱟᱦᱞᱮ ᱠᱤ ᱟᱢᱟᱜ ᱢᱚᱱᱮ ᱦᱩᱭᱩᱜᱼᱟ ᱟᱵᱚ ᱠᱚ ᱛᱟᱞᱟᱨᱮ, ᱵᱤᱥᱮᱥ ᱠᱟᱨᱛᱮ ᱡᱩᱣᱟᱹᱱ ᱠᱚ ᱛᱟᱞᱟᱨᱮ ᱩᱯᱨᱩᱢ ᱨᱮᱱᱟᱜ ᱢᱤᱫᱴᱟᱝ ᱟᱱᱟᱴ ᱛᱮᱭᱟᱨ ᱟᱠᱟᱱᱟ, ᱡᱟᱦᱟᱸ ᱫᱚᱠᱚ ᱞᱟᱹᱭᱟ ᱟᱭᱰᱮᱱᱴᱤᱴᱤ ᱠᱨᱟᱭᱥᱤᱥ? ᱦᱮᱸ, ᱦᱩᱭ ᱫᱟᱲᱮᱭᱟᱜᱼᱟ᱾ ᱛᱮᱦᱮᱧ ᱜᱟᱯᱟ ᱱᱚᱝᱠᱟ ᱧᱮᱞᱚᱜ ᱠᱟᱱᱟ ᱡᱮ ᱤᱧ ᱛᱮ ᱤᱧᱟᱹᱜ ᱩᱯᱨᱩᱢ ᱡᱚᱠᱷᱚᱱ ᱜᱮ ᱤᱧ ᱵᱟᱹᱧ ᱴᱷᱟᱹᱣᱠᱟᱹᱭ ᱛᱤᱧᱟ, ᱤᱧᱟᱹᱜ ᱦᱟᱛᱟᱝ ᱨᱮᱱᱟᱜ ᱨᱤᱢᱤᱞ ᱨᱮ ᱡᱚᱠᱷᱚᱱ ᱤᱧ ᱜᱤᱧ ᱥᱚᱨᱮᱥ ᱜᱮᱭᱟ ᱡᱟᱹᱛ ᱞᱮᱠᱟ ᱠᱟᱛᱮ ᱨᱮᱦᱚᱸ, ᱱᱚᱣᱟ ᱢᱟᱹᱱ ᱡᱚᱠᱷᱚᱱ ᱤᱧ ᱵᱟᱹᱧ ᱮᱢ ᱫᱟᱲᱮᱭᱟᱜ ᱠᱟᱱ ᱜᱮᱭᱟ, ᱩᱱ ᱠᱷᱟᱱ ᱜᱮ ᱤᱧ ᱫᱚ ᱮᱴᱟᱜ ᱦᱚᱲᱟᱜ ᱞᱟᱠᱪᱟᱨ ᱛᱮ ᱯᱨᱚᱵᱷᱟᱵᱤᱛᱚ ᱠᱟᱛᱮ ᱚᱱᱛᱮ ᱦᱚᱸᱧ ᱦᱚᱥᱚᱡ ᱥᱮᱫ ᱪᱟᱞᱟᱜ ᱠᱟᱱᱟ᱾ ᱮᱴᱟᱜ ᱦᱚᱲᱟᱜ ᱯᱟᱹᱨᱥᱤ ᱜᱮ ᱤᱧᱟᱹᱜ ᱟᱭᱳ ᱟᱲᱟᱝ ᱠᱷᱚᱱ ᱦᱚᱸ ᱤᱧ ᱫᱚ ᱡᱟᱹᱥᱛᱤ ᱦᱟᱢᱟᱞᱤᱧ ᱜᱚᱱᱚᱝ ᱤᱧ ᱮᱢᱟᱜ ᱠᱟᱱᱟ᱾ ᱢᱮᱱᱠᱷᱟᱱ ᱤᱧᱟᱹᱜ ᱟᱭᱳ ᱟᱲᱟᱝ ᱛᱮ ᱨᱚᱲ ᱠᱟᱛᱮ ᱦᱚᱸ ᱡᱮ ᱤᱧ ᱦᱚᱸᱧ ᱵᱟᱧᱪᱟᱣ ᱫᱚᱦᱚ ᱫᱟᱲᱮᱭᱟᱜᱼᱟ, ᱤᱧᱟᱹᱜ ᱟᱭᱳ ᱟᱲᱟᱝ ᱛᱮᱦᱚᱸ ᱡᱮ ᱥᱮᱪᱮᱫ ᱜᱟᱱᱚᱜ ᱜᱮᱭᱟ, ᱱᱚᱜᱼᱚ ᱱᱚᱣᱟ ᱯᱟᱹᱛᱭᱟᱹᱣ ᱫᱚ ᱵᱟᱹᱭ ᱵᱟᱹᱭ ᱛᱮ ᱟᱫᱚᱜ ᱠᱟᱱᱟ᱾ ᱦᱩᱞ ᱥᱟᱸᱫᱮᱥ ᱵᱟᱠᱷᱨᱟ ᱛᱮᱜᱮ ᱢᱩᱪᱟᱹᱫ ᱢᱤᱫᱴᱟᱝ ᱠᱩᱠᱞᱤᱧ ᱫᱚᱦᱚᱭᱟ᱾ ᱦᱩᱞ ᱥᱟᱸᱫᱮᱥ ᱵᱟᱠᱷᱨᱟ ᱛᱮ ᱟᱢᱟᱜ ᱟᱜᱟᱢ ᱨᱮᱱᱟᱜ ᱩᱭᱦᱟᱹᱨ ᱵᱷᱟᱵᱽᱱᱟ ᱫᱚ ᱪᱮᱫ? ᱤᱧ ᱢᱚᱛᱚ ᱫᱚ ᱵᱟᱝ, ᱟᱞᱮ ᱡᱟᱦᱟᱸ ᱠᱚᱢᱤᱴᱤ ᱢᱮᱱᱟᱜ ᱛᱟᱞᱮᱭᱟ, ᱚᱱᱟ ᱯᱟᱦᱴᱟ ᱠᱷᱚᱱ ᱢᱤᱫᱴᱟᱝ ᱱᱚᱝᱠᱟ ᱜᱮᱞᱮ ᱩᱭᱦᱟᱹᱨ ᱟᱠᱟᱫᱟ ᱡᱮ ᱢᱤᱫᱴᱟᱝ ᱯᱟᱛᱷᱟᱢ, ᱢᱟᱱᱮ ᱵᱟᱝᱞᱟ ᱛᱮᱠᱷᱟᱱ ᱞᱟᱹᱭ ᱞᱮᱠᱷᱟᱱ ᱫᱚ ᱱᱚᱣᱟ ᱯᱚᱛᱨᱤᱠᱟ ᱡᱚᱜᱚᱛ ᱨᱮ ᱢᱤᱫᱴᱟᱝ ᱟলোᱲᱚᱱ ᱛᱮᱭᱟᱨ, ᱥᱚᱡᱷᱮ ᱢᱚᱡᱷᱮ ᱛᱮ ᱟᱨᱠᱤ ᱟᱹᱰᱤ ᱥᱚᱞᱦᱮ ᱛᱮ ᱡᱟᱛᱮ ᱟᱞᱮᱨᱮᱱ ᱡᱟᱦᱟᱸᱭ ᱠᱚ ᱯᱟᱯᱟᱲᱦᱟᱣ ᱠᱚ ᱢᱮᱱᱟᱜ ᱠᱚᱣᱟ ᱩᱱᱠᱩ ᱴᱷᱮᱱ ᱥᱮᱴᱮᱨ ᱦᱚᱴᱚ ᱠᱟᱜ, ᱢᱤᱫᱴᱟᱝ ᱱᱟᱣᱟ ᱨᱩᱯ ᱛᱮ ᱚᱞ ᱠᱚ ᱟᱹᱨᱩ ᱧᱚᱜ ᱠᱟᱛᱮ ᱦᱩᱞ ᱥᱟᱸᱫᱮᱥ ᱨᱮᱱᱟᱜ ᱳᱡᱚᱱᱴᱟᱜ ᱡᱮᱱᱚ ᱦᱟᱢᱟᱞ ᱧᱚᱜᱚᱜ ᱢᱟ᱾ ᱟᱫᱚ ᱱᱚᱜᱼᱚ ᱱᱚᱣᱟ ᱢᱮᱥᱮᱡᱽ ᱜᱮ ᱟᱞᱮ ᱦᱩᱞ ᱥᱟᱸᱫᱮᱥ ᱛᱟᱞᱟ ᱛᱮᱯᱮ ᱥᱚᱫᱚᱨ ᱮᱫᱟ᱾ ᱟᱹᱰᱤ ᱱᱟᱯᱟᱭ᱾ ᱯᱟᱹᱴᱷᱩᱣᱟᱹ ᱠᱚ ᱛᱟᱞᱟ ᱨᱮᱞᱮ ᱥᱚᱫᱚᱨ ᱥᱟᱢᱟᱝ ᱮᱫᱟ᱾ ᱱᱚᱣᱟ ᱠᱟᱹᱢᱤ ᱦᱚᱨᱟ ᱟᱯᱮᱭᱟᱜ ᱡᱚᱣᱟᱜ ᱢᱟ, ᱱᱚᱣᱟ ᱟᱸᱥ ᱫᱚᱦᱚ ᱦᱩᱭᱩᱜ ᱠᱟᱱᱟ᱾ ᱥᱚᱨᱮᱱ ᱜᱚᱢᱠᱮ, ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱦᱩᱞ ᱥᱟᱸᱫᱮᱥ ᱯᱟᱛᱷᱟᱢ ᱨᱤᱱᱤᱡ ᱥᱟᱥᱟᱯᱲᱟᱣᱤᱡ ᱥᱩᱥᱟᱱᱛᱚ ᱥᱚᱨᱮᱱ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫᱟ᱾ ᱠᱩᱠᱞᱤ ᱨᱮᱫᱚ ᱛᱟᱦᱮᱸ ᱠᱟᱱᱟᱭ ᱯᱚᱨᱤᱢᱚᱞ ᱦᱮᱢᱵᱽᱨᱚᱢ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱠᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ ᱡᱷᱤᱠᱟᱹ ᱫᱚᱝ ᱥᱮᱨᱮᱧ᱾ ᱛᱟᱦᱟᱨᱮ ᱛᱟᱨᱮ ᱱᱟᱱᱟ ᱨᱮ ᱛᱟᱨᱟᱱᱟ, ᱛᱟᱦᱟᱨᱮ ᱛᱟᱨᱮ ᱜᱚ ᱱᱟᱱᱟ ᱡᱮ᱾ ᱠᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ ᱡᱷᱤᱠᱟᱹ ᱫᱚᱝ ᱥᱮᱨᱮᱧ ᱯᱮ ᱟᱸᱡᱚᱢ ᱠᱮᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾